ᱟᱢᱤᱱ᱾ ᱥᱟᱱᱟᱢ ᱫᱟᱨᱮ ᱨᱮᱭᱟᱜ ᱩᱢᱩᱞ ᱨᱮ ᱰᱮᱨᱟᱜᱼᱟ᱾ ᱟᱫᱚ ᱥᱟᱱᱟᱢ ᱫᱟᱨᱮ ᱫᱚᱭ ᱚᱠᱚᱭ ᱠᱟᱱᱟ? ᱟᱵᱚᱨᱮᱱ ᱡᱚᱛᱚ ᱠᱷᱚᱱ ᱞᱟᱹᱴᱩ ᱩᱛᱟᱹᱨᱤᱡ ᱫᱟᱨᱮ ᱫᱚᱭ ᱚᱠᱚᱭ ᱠᱟᱱᱟ? ᱡᱤᱥᱩ᱾ ᱥᱟᱱᱟᱢ ᱫᱟᱨᱮ ᱨᱮᱭᱟᱜ ᱩᱢᱩᱞ ᱨᱮᱵᱚᱱ ᱰᱮᱨᱟᱜᱼᱟ, ᱡᱤᱥᱩ ᱩᱢᱩᱞ ᱨᱮ᱾ ᱛᱤᱱᱟᱹᱜ ᱦᱚᱲ ᱡᱤᱥᱩ ᱩᱢᱩᱞ ᱨᱮᱵᱚᱱ ᱰᱮᱨᱟᱜ ᱠᱟᱱᱟ? ᱛᱤᱱᱟᱹᱜ ᱦᱚᱲ ᱡᱤᱥᱩ ᱴᱷᱮᱱ ᱵᱚᱱ ᱥᱩᱨᱩᱜ ᱠᱟᱱᱟ? ᱡᱟᱹᱨᱩᱲ ᱜᱮ ᱟᱵᱚ ᱵᱚᱱ ᱵᱟᱧᱪᱟᱜᱼᱟ, ᱡᱟᱹᱨᱩᱲ ᱜᱮ ᱟᱵᱚ ᱵᱚᱱ ᱵᱩᱜᱤᱜᱼᱟ, ᱡᱟᱹᱨᱩᱲ ᱜᱮ ᱟᱵᱚ ᱵᱚᱱ ᱢᱚᱡᱚᱜᱼᱟ, ᱡᱟᱹᱨᱩᱲ ᱜᱮ ᱟᱵᱚ ᱵᱚᱱ ᱱᱟᱯᱟᱭᱚᱜᱼᱟ᱾ ᱮᱱᱛᱮ ᱡᱤᱥᱩᱣᱟᱜ ᱩᱢᱩᱞ ᱨᱮ ᱟᱵᱚ ᱵᱚᱱ ᱛᱟᱦᱮᱱ ᱠᱟᱱᱟ᱾ ᱡᱤᱥᱩ ᱩᱢᱩᱞ ᱠᱷᱚᱱ ᱫᱚ ᱚᱠᱚᱭ ᱦᱚᱸ ᱵᱟᱠᱚ ᱤᱫᱤ ᱫᱟᱲᱮᱭᱟᱵᱚᱱᱟ ᱩᱥᱟᱹᱨᱟ᱾ ᱮᱱᱛᱮ ᱱᱚᱰᱮ ᱢᱮᱱᱫᱟ, ᱪᱚᱴ ᱩᱛᱟᱹᱨ ᱨᱮᱭᱟᱜ ᱟᱭᱫᱟᱨᱤ ᱵᱟᱨᱮᱞᱚᱜ ᱠᱟᱹᱱᱤᱡ ᱫᱚ ᱥᱟᱱᱟᱢ ᱫᱟᱨᱮ ᱨᱮᱭᱟᱜ ᱩᱢᱩᱞ ᱨᱮ ᱰᱮᱨᱟᱜᱼᱟ᱾ ᱥᱟᱱᱟᱢ ᱫᱟᱨᱮ ᱨᱮᱭᱟᱜ ᱩᱢᱩᱞ ᱨᱮ ᱰᱮᱨᱟᱜᱼᱟ᱾ ᱛᱤᱦᱤᱧ ᱟᱢ ᱦᱚᱸ ᱩᱱᱤ ᱥᱟᱱᱟᱢ ᱫᱟᱨᱮ ᱨᱮᱭᱟᱜ ᱩᱢᱩᱞ ᱨᱮ ᱰᱮᱨᱟᱜ ᱢᱮ᱾ ᱥᱟᱱᱟᱢ ᱫᱟᱨᱮ ᱨᱮᱭᱟᱜ ᱩᱢᱩᱞ ᱨᱮᱢ ᱰᱮᱨᱟ ᱞᱮᱱᱠᱷᱟᱱ ᱟᱢ ᱫᱚ ᱡᱚᱛᱚ ᱞᱮᱠᱟᱱᱟᱜ ᱢᱩᱥᱠᱤᱞ ᱟᱨ ᱵᱟᱹᱲᱤᱡᱟᱜ ᱠᱚ ᱠᱷᱚᱱ ᱵᱟᱧᱪᱟᱣ ᱟᱠᱟᱱᱮᱢ ᱛᱟᱦᱮᱱᱟ᱾ ᱟᱨ ᱡᱤᱥᱩ ᱫᱚ ᱟᱢᱮ ᱵᱷᱚᱨ ᱟᱢᱟ, ᱟᱨ ᱡᱤᱥᱩ ᱫᱚ ᱟᱢᱮ ᱜᱚᱲᱚ ᱟᱢᱟ᱾ ᱵᱷᱚᱡᱚᱱ ᱥᱚᱝᱦᱤᱛᱟ 121 ᱨᱮᱭᱟᱜ ᱣᱪᱚᱱ ᱱᱚᱢᱵᱚᱨ 7 ᱨᱮ ᱢᱮᱱᱮᱫ ᱠᱟᱱᱟ᱾ ᱵᱷᱚᱡᱚᱱ ᱥᱚᱝᱦᱤᱛᱟ 121 ᱨᱮᱭᱟᱜ ᱣᱪᱚᱱ ᱱᱚᱢᱵᱚᱨ 7 ᱨᱮ ᱢᱮᱱᱮᱫ ᱠᱟᱱᱟ, ᱯᱨᱚᱵᱷᱩ ᱫᱚ ᱥᱟᱱᱟᱢ ᱞᱮᱠᱟᱱ ᱵᱟᱹᱲᱤᱡ ᱠᱷᱚᱱᱮ ᱦᱚᱨᱦᱚ ᱡᱟᱸᱜᱮ ᱢᱮᱭᱟ, ᱟᱢᱟᱜ ᱡᱤᱣᱤᱭᱮ ᱦᱚᱨᱦᱚ ᱡᱟᱸᱜᱮ ᱛᱟᱢᱟ᱾ ᱟᱢᱮᱱ᱾ ᱯᱨᱚᱵᱷᱩ ᱫᱚ ᱥᱟᱱᱟᱢ ᱞᱮᱠᱟᱱ ᱵᱟᱹᱲᱤᱡᱟᱜ ᱠᱚ ᱠᱷᱚᱱᱮ ᱦᱚᱨᱦᱚ ᱡᱟᱸᱜᱮ ᱢᱮᱭᱟ, ᱟᱢᱟᱜ ᱡᱤᱣᱤᱭᱮ ᱦᱚᱨᱦᱚ ᱡᱟᱸᱜᱮ ᱛᱟᱢᱟ᱾ ᱥᱟᱱᱟᱢ ᱞᱮᱠᱟᱱ ᱵᱟᱹᱲᱤᱡᱟᱜ ᱠᱚ ᱠᱷᱚᱱ ᱯᱨᱚᱵᱷᱩ ᱫᱚᱭ ᱦᱚᱨᱦᱚ ᱢᱮᱭᱟ᱾ ᱟᱢ ᱪᱮᱛᱟᱱ ᱨᱮ, ᱟᱢ ᱴᱷᱮᱱ, ᱟᱢ ᱛᱟᱞᱟᱨᱮ ᱢᱩᱥᱠᱤᱞᱟᱜ ᱫᱚ ᱵᱟᱭ ᱦᱮᱡ ᱦᱚᱪᱚᱣᱟᱜᱼᱟ ᱡᱤᱥᱩ ᱢᱟᱹᱥᱤ᱾ ᱟᱢᱮ ᱦᱚᱨᱦᱚ ᱠᱟᱢᱟ, ᱟᱢᱮ ᱦᱚᱨᱦᱚ ᱠᱟᱢᱟ ᱡᱤᱥᱩ ᱢᱟᱹᱥᱤ᱾ ᱟᱢ ᱴᱷᱮᱱ ᱢᱩᱥᱠᱤᱞᱟᱜ ᱵᱟᱝ ᱦᱤᱡᱩᱜᱼᱟ, ᱟᱢᱟᱜ ᱚᱲᱟᱜ ᱨᱮ ᱢᱩᱥᱠᱤᱞᱟᱜ ᱵᱟᱝ ᱵᱚᱞᱚᱜᱼᱟ, ᱟᱢᱟᱜ ᱦᱚᱲᱢᱚ ᱨᱮ ᱢᱩᱥᱠᱤᱞᱟᱜ ᱵᱟᱝ ᱦᱤᱡᱩᱜᱼᱟ᱾ ᱡᱤᱥᱩ ᱫᱚᱭ ᱦᱚᱨᱦᱚ ᱢᱮᱭᱟ, ᱟᱢᱟᱜ ᱡᱤᱣᱤᱭᱮ ᱦᱚᱨᱦᱚᱭ ᱛᱟᱢᱟ, ᱵᱟᱧᱪᱟᱣ ᱟᱠᱟᱱ ᱟᱨ ᱢᱚᱡᱽ ᱜᱮ ᱫᱚᱦᱚ ᱢᱮᱭᱟ ᱡᱤᱥᱩ ᱢᱟᱹᱥᱤ᱾ ᱚᱱᱟᱛᱮ ᱫᱮᱞᱟ, ᱩᱱᱤ ᱭᱤᱥᱩ ᱢᱟᱹᱥᱤᱭᱟᱜ ᱠᱟᱛᱷᱟ ᱞᱮᱠᱟᱛᱮ ᱟᱵᱚ ᱛᱮᱦᱮᱧ ᱫᱚ ᱞᱟᱦᱟ ᱥᱮᱫ ᱵᱚᱱ ᱛᱟᱲᱟᱢᱮᱫ ᱠᱟᱱᱟ᱾ ᱡᱤᱥᱩ ᱢᱟᱹᱥᱤ ᱫᱚᱭ ᱦᱚᱨᱦᱚ ᱡᱟᱸᱜᱮ ᱵᱚᱱᱟ᱾ ᱥᱟᱱᱟᱢ ᱞᱮᱠᱟᱱ ᱵᱟᱹᱲᱤᱡᱟᱜ ᱠᱚ ᱠᱷᱚᱱ ᱵᱟᱧᱪᱟᱣ ᱠᱟᱛᱮ ᱮ ᱫᱚᱦᱚ ᱵᱚᱱᱟ᱾ ᱥᱟᱱᱟᱢ ᱞᱮᱠᱟᱱ ᱢᱩᱥᱠᱤᱞᱟᱜ ᱠᱚ ᱠᱷᱚᱱ ᱵᱟᱧᱪᱟᱣ ᱠᱟᱛᱮ ᱮ ᱫᱚᱦᱚ ᱵᱚᱱᱟ᱾ ᱡᱟᱦᱟᱸ ᱞᱮᱠᱟᱱᱟᱜ ᱜᱮ ᱢᱟᱨᱟᱝ ᱢᱟᱨᱟᱝᱟᱜ ᱢᱩᱥᱠᱤᱞᱟᱜ ᱠᱟᱱ, ᱢᱮᱱᱠᱷᱟᱱ ᱟᱢ ᱴᱷᱮᱱ ᱫᱚ ᱵᱟᱝ ᱦᱤᱡᱩᱜᱼᱟ᱾ ᱮᱱᱛᱮ ᱡᱤᱥᱩ ᱟᱢᱮ ᱦᱚᱨᱦᱚᱭᱮᱫ ᱢᱮ ᱠᱟᱱᱟ, ᱡᱤᱥᱩ ᱟᱢᱮ ᱡᱚᱜᱟᱲᱮᱫ ᱢᱮ ᱠᱟᱱᱟ, ᱡᱤᱥᱩ ᱟᱢᱮ ᱜᱚᱲᱚᱣᱟᱢ ᱠᱟᱱᱟ, ᱡᱤᱥᱩ ᱟᱢᱮ ᱵᱟᱧᱪᱟᱣᱮᱫ ᱢᱮ ᱠᱟᱱᱟ᱾ ᱚᱱᱟᱛᱮ ᱢᱩᱥᱠᱤᱞᱟᱜ ᱠᱚᱫᱚ ᱟᱢ ᱴᱷᱮᱱ ᱚᱦᱚᱜᱮ ᱦᱤᱡᱩᱜᱼᱟ᱾ ᱚᱱᱟᱛᱮ ᱛᱤᱦᱤᱧ ᱡᱤᱥᱩ ᱢᱟᱹᱥᱤ ᱫᱚᱭ ᱢᱮᱱᱮᱫ ᱠᱟᱱᱟ, ᱥᱟᱱᱟᱢ ᱞᱮᱠᱟᱱ ᱢᱩᱥᱠᱤᱞᱟᱜ ᱠᱚ ᱠᱷᱚᱱᱮ ᱦᱚᱨᱦᱚ ᱡᱟᱝ ᱢᱮᱭᱟ᱾ ᱯᱨᱚᱵᱷᱩ ᱫᱚ ᱥᱟᱱᱟᱢ ᱞᱮᱠᱟᱱ ᱵᱟᱹᱲᱤᱡ ᱠᱷᱚᱱᱮ ᱦᱚᱨᱦᱚ ᱡᱟᱝ ᱢᱮᱭᱟ, ᱟᱢᱟᱜ ᱡᱤᱣᱤᱭᱮ ᱦᱚᱨᱦᱚᱭ ᱛᱟᱢᱟ᱾ ᱥᱟᱱᱟᱢ ᱞᱮᱠᱟᱱ ᱵᱟᱹᱲᱤᱡᱟᱜ ᱠᱷᱚᱱ, ᱟᱭᱢᱟ ᱞᱮᱠᱟᱱᱟᱜ ᱜᱮ ᱵᱟᱹᱲᱤᱡᱟᱜ ᱢᱮᱱᱟᱜᱼᱟ ᱱᱚᱣᱟ ᱯᱨᱤᱛᱷᱤᱵᱤ ᱨᱮ, ᱟᱭᱢᱟ ᱞᱮᱠᱟᱱ ᱢᱩᱥᱠᱤᱞᱟᱜ ᱜᱮ ᱢᱮᱱᱟᱜᱼᱟ ᱱᱚᱣᱟ ᱫᱷᱟᱹᱨᱛᱤ ᱨᱮ᱾ ᱢᱮᱱᱠᱷᱟᱱ ᱚᱱᱟ ᱵᱟᱹᱲᱤᱡᱟᱜ ᱠᱚ ᱠᱷᱚᱱ ᱯᱨᱚᱵᱷᱩ ᱫᱚ ᱟᱢ ᱵᱟᱧᱪᱟᱣ ᱟᱠᱟᱱᱮ ᱫᱚᱦᱚ ᱢᱮᱭᱟ᱾ ᱵᱟᱹᱲᱤᱡᱟᱜ ᱠᱚ ᱠᱷᱚᱱ ᱵᱟᱧᱪᱟᱣ ᱟᱠᱟᱱᱮ ᱫᱚᱦᱚ ᱢᱮᱭᱟ, ᱟᱨ ᱢᱚᱡᱽ ᱜᱮ ᱫᱚᱦᱚ ᱢᱮᱭᱟ, ᱟᱨ ᱱᱟᱯᱟᱭ ᱜᱮ ᱫᱚᱦᱚ ᱢᱮᱭᱟ᱾ ᱡᱤᱥᱩ ᱢᱟᱹᱥᱤ ᱫᱚ ᱮᱱᱛᱮ ᱟᱢ ᱨᱮᱱ ᱵᱟᱧᱪᱟᱣᱤᱡ ᱠᱟᱱᱟᱭ, ᱟᱢ ᱨᱮᱱ ᱜᱚᱲᱚᱭᱤᱡ ᱠᱟᱱᱟᱭ, ᱟᱢ ᱨᱮᱱ ᱵᱷᱚᱨ ᱮᱢᱚᱭᱤᱡ ᱠᱟᱱᱟᱭ, ᱟᱢ ᱨᱮᱱ ᱫᱟᱲᱮ ᱮᱢᱚᱭᱤᱡ ᱠᱟᱱᱟᱭ᱾ ᱚᱱᱟᱛᱮ ᱩᱱᱤ ᱟᱢᱮ ᱦᱚᱨᱦᱚ ᱢᱮᱭᱟ, ᱟᱭᱟᱜ ᱩᱢᱩᱞ ᱨᱮ ᱫᱚᱦᱚ ᱢᱮᱭᱟ᱾ ᱥᱟᱱᱟᱢ ᱫᱟᱲᱮᱭᱟᱜ ᱫᱟᱲᱮ ᱨᱮᱭᱟᱜ ᱩᱢᱩᱞ ᱨᱮ ᱟᱢ ᱫᱚᱢ ᱰᱮᱨᱟᱜᱼᱟ᱾ ᱥᱟᱱᱟᱢ ᱫᱟᱲᱮ ᱨᱮᱭᱟᱜ ᱩᱢᱩᱞ ᱨᱮᱢ ᱰᱮᱨᱟᱜᱼᱟ᱾ ᱟᱨ ᱩᱱᱤ ᱥᱟᱱᱟᱢ ᱫᱟᱲᱮ ᱫᱚ ᱯᱨᱚᱵᱷᱩ ᱭᱤᱥᱩ ᱢᱟᱹᱥᱤ ᱠᱟᱱᱟᱭ᱾ ᱩᱱᱤᱭᱟᱜ ᱩᱢᱩᱞ ᱨᱮᱢ ᱛᱟᱦᱮᱸ ᱞᱮᱱᱠᱷᱟᱱ, ᱩᱱᱤ ᱴᱷᱮᱱᱮᱢ ᱛᱟᱦᱮᱸ ᱞᱮᱱᱠᱷᱟᱱ, ᱟᱢᱟᱜ ᱡᱚᱛᱚ ᱞᱮᱠᱟᱱᱟᱜ ᱢᱩᱥᱠᱤᱞᱟᱜ ᱫᱚ ᱪᱟᱵᱟᱜ ᱛᱟᱢᱟ᱾ ᱚᱱᱟᱛᱮ ᱫᱮᱞᱟ, ᱟᱢᱟᱜ ᱢᱚᱱᱮ ᱨᱮ, ᱟᱢᱟᱜ ᱚᱱᱛᱚᱨ ᱨᱮ ᱡᱤᱥᱩ ᱢᱟᱹᱥᱤ ᱦᱚᱦᱚᱣᱟᱭ ᱢᱮ, ᱟᱨ ᱡᱤᱥᱩ ᱢᱟᱹᱥᱤ ᱫᱮᱞᱟᱣᱟᱭ ᱢᱮ, ᱟᱨ ᱡᱤᱥᱩ ᱢᱟᱹᱥᱤ ᱟᱢᱮ ᱵᱷᱚᱨ ᱟᱢᱟ, ᱡᱤᱥᱩ ᱢᱟᱹᱥᱤ ᱟᱢᱮ ᱜᱚᱲᱚ ᱟᱢᱟ, ᱡᱤᱥᱩ ᱢᱟᱹᱥᱤ ᱟᱢᱮ ᱫᱟᱭᱟ ᱟᱢᱟ᱾ ᱟᱢᱟᱜ ᱜᱷᱟᱨᱚᱸᱡᱽ ᱨᱮᱭᱟᱜ ᱡᱚᱛᱚ ᱞᱮᱠᱟᱱᱟᱜ ᱢᱩᱥᱠᱤᱞᱟᱜ ᱠᱚ ᱠᱷᱚᱱᱮ ᱵᱟᱧᱪᱟᱣ ᱟᱠᱟᱱᱮ ᱫᱚᱦᱚ ᱢᱮᱭᱟ᱾ ᱮᱱᱛᱮ ᱡᱤᱥᱩ ᱫᱚ ᱟᱢᱨᱮᱱ ᱵᱟᱵᱟ ᱠᱟᱱᱟᱭ, ᱡᱤᱥᱩ ᱫᱚ ᱟᱢᱨᱮᱱ ᱜᱚᱲᱚᱭᱤᱡ ᱠᱟᱱᱟᱭ, ᱟᱢᱮ ᱜᱚᱲᱚᱣᱟᱢ ᱠᱟᱱᱟ, ᱟᱢᱮ ᱵᱷᱚᱨᱟᱢ ᱠᱟᱱᱟ᱾ ᱛᱮᱦᱮᱧ ᱱᱚᱰᱮ ᱢᱩᱥᱠᱤᱞᱟᱜ ᱨᱮ ᱢᱮᱱᱟᱜ ᱵᱚᱱᱟ, ᱛᱮᱦᱮᱧ ᱱᱚᱰᱮ ᱠᱚᱥᱴᱚ ᱨᱮᱭᱟᱜ ᱡᱤᱭᱚᱱ ᱵᱚᱱ ᱠᱷᱮᱢᱟᱣᱮᱫ ᱠᱟᱱᱟ, ᱫᱩᱠ ᱛᱟᱞᱟᱨᱮ ᱢᱮᱱᱟᱜ ᱵᱚᱱᱟ᱾ ᱢᱮᱱᱠᱷᱟᱱ ᱡᱤᱥᱩ ᱢᱟᱹᱥᱤ ᱫᱚ ᱚᱱᱟ ᱠᱚᱥᱴᱚ ᱨᱮᱭᱟᱜ ᱡᱤᱭᱚᱱ ᱠᱷᱚᱱ ᱦᱚᱸᱭ ᱵᱟᱧᱪᱟᱣ ᱵᱚᱱᱟ, ᱚᱱᱟ ᱫᱩᱠ ᱦᱚᱸᱭ ᱪᱟᱵᱟᱭ ᱛᱟᱵᱚᱱᱟ᱾ ᱟᱵᱚ ᱪᱮᱛᱟᱱ ᱨᱮ ᱵᱟᱹᱲᱤᱡᱟᱜ ᱠᱚᱫᱚ ᱵᱟᱭ ᱥᱮᱴᱮᱨ ᱦᱚᱪᱚᱣᱟᱜᱼᱟ ᱯᱨᱚᱵᱷᱩ ᱡᱤᱥᱩ ᱢᱟᱹᱥᱤ᱾ ᱮᱠᱮᱱ ᱯᱟᱹᱛᱭᱟᱹᱜ ᱢᱮ, ᱮᱠᱮᱱ ᱵᱤᱥᱣᱟᱹᱥᱚᱜ ᱢᱮ, ᱟᱨ ᱩᱱᱤ ᱡᱤᱥᱩ ᱢᱟᱹᱥᱤ ᱞᱟᱹᱭᱟᱭ ᱢᱮ, ᱩᱱᱤ ᱡᱤᱥᱩ ᱢᱟᱹᱥᱤ ᱴᱷᱮᱱ ᱠᱚᱭ ᱢᱮ᱾ ᱛᱤᱦᱤᱧ ᱟᱢᱟᱜ ᱡᱤᱭᱚᱱ ᱨᱮᱱ ᱢᱟᱹᱞᱤᱠ ᱠᱟᱱᱟᱭ ᱩᱱᱤ, ᱟᱢ ᱨᱮᱱ ᱵᱟᱵᱟ ᱪᱟᱣᱤᱡ ᱠᱟᱱᱟᱭ ᱩᱱᱤ᱾ ᱚᱱᱟᱛᱮ ᱡᱤᱥᱩ ᱢᱟᱹᱥᱤᱭᱟᱜ ᱠᱟᱛᱷᱟ ᱨᱮ ᱵᱤᱥᱣᱟᱹᱥᱚᱜ ᱢᱮ, ᱛᱚ ᱟᱢ ᱡᱤᱥᱩ ᱨᱮ ᱵᱤᱥᱣᱟᱹᱥᱟ, ᱟᱨ ᱡᱤᱥᱩ ᱟᱭᱟᱜ ᱩᱢᱩᱞ ᱨᱮᱭ ᱫᱚᱦᱚ ᱢᱮᱭᱟ᱾ ᱡᱤᱥᱩ ᱟᱢᱮ ᱜᱚᱲᱚ ᱟᱢᱟ, ᱡᱤᱥᱩ ᱟᱢᱮ ᱫᱟᱭᱟ ᱟᱢᱟ, ᱡᱤᱥᱩ ᱟᱢᱮ ᱢᱟᱨᱥᱟᱞ ᱟᱢᱟ, ᱡᱤᱥᱩ ᱟᱢᱟᱜ ᱚᱱᱛᱚᱨ ᱨᱮᱱ ᱨᱟᱡᱟ᱾ ᱚᱱᱟᱛᱮ ᱛᱮᱦᱮᱧ ᱯᱨᱚᱵᱷᱩ ᱟᱢ ᱨᱮᱱ ᱤᱥᱥᱚᱨ ᱟᱢ ᱛᱩᱞᱩᱡ ᱢᱮᱱᱟᱭᱟ, ᱟᱢ ᱥᱚᱸᱜᱮ ᱢᱮᱱᱟᱭᱟ, ᱟᱢ ᱥᱟᱶ ᱨᱮ ᱢᱮᱱᱟᱭᱟ᱾ ᱟᱢᱟᱜ ᱡᱚᱛᱚ ᱞᱮᱠᱟᱱᱟᱜ ᱢᱩᱥᱠᱤᱞᱟᱜ ᱠᱚ ᱪᱟᱵᱟᱭ ᱛᱟᱢᱟ᱾ ᱯᱨᱚᱵᱷᱩ ᱡᱤᱥᱩ ᱢᱟᱹᱥᱤ, ᱯᱨᱚᱵᱷᱩ ᱫᱚ ᱥᱟᱱᱟᱢ ᱞᱮᱠᱟᱱ ᱵᱟᱹᱲᱤᱡᱟᱜ ᱠᱷᱚᱱᱮ ᱦᱚᱨᱦᱚ ᱡᱟᱸᱜᱮ ᱢᱮᱭᱟ, ᱟᱢᱟᱜ ᱡᱤᱣᱤ ᱮ ᱦᱚᱨᱦᱚᱭ ᱡᱟᱸᱜᱮ ᱛᱟᱢᱟ᱾ ᱟᱢᱟᱜ ᱡᱤᱣᱤ ᱮ ᱦᱚᱨᱦᱚᱭ ᱛᱟᱢᱟ, ᱟᱢᱟᱜ ᱡᱤᱣᱤ ᱵᱟᱭ ᱱᱚᱥᱴᱚ ᱦᱚᱪᱚ ᱛᱟᱢᱟ, ᱟᱢᱟᱜ ᱡᱤᱣᱤ ᱵᱟᱭ ᱢᱩᱥᱠᱤᱞ ᱦᱚᱪᱚ ᱛᱟᱢᱟ᱾ ᱡᱤᱥᱩ ᱜᱮ ᱟᱢᱮ ᱦᱚᱨᱦᱚ ᱢᱮᱭᱟ, ᱡᱤᱥᱩ ᱜᱮ ᱟᱢᱮ ᱡᱚᱜᱟᱲ ᱡᱚᱛᱚᱱ ᱢᱮᱭᱟ, ᱡᱤᱥᱩ ᱜᱮ ᱟᱢᱮ ᱡᱚᱜᱟᱲ ᱡᱚᱛᱚᱱᱮᱫ ᱢᱮ ᱠᱟᱱᱟ᱾ ᱚᱱᱟᱛᱮ ᱛᱮᱦᱮᱧ ᱡᱤᱥᱩ ᱢᱟᱹᱥᱤᱭᱟᱜ ᱠᱟᱛᱷᱟ ᱛᱮ ᱟᱢ ᱛᱤᱨᱯᱤᱛᱚᱜ ᱢᱮ, ᱡᱤᱥᱩ ᱢᱟᱹᱥᱤᱭᱟᱜ ᱠᱟᱛᱷᱟ ᱛᱮ ᱟᱢ ᱵᱷᱚᱨᱥᱟᱜ ᱢᱮ᱾ ᱩᱱᱤᱭᱟᱜ ᱠᱟᱛᱷᱟ ᱨᱮ ᱩᱱᱤ ᱟᱢᱮ ᱦᱚᱨᱦᱚᱭᱮᱫ ᱢᱮ ᱠᱟᱱᱟ, ᱩᱱᱤ ᱟᱢᱮ ᱜᱚᱲᱚᱣᱟᱢ ᱠᱟᱱᱟ, ᱩᱱᱤ ᱟᱢᱮ ᱵᱷᱚᱨ ᱟᱢᱟ᱾ ᱦᱟᱞᱮᱞᱩᱭᱟ᱾ ᱩᱱᱤ ᱟᱢᱮ ᱵᱷᱚᱨ ᱟᱢᱟ, ᱩᱱᱤ ᱟᱢᱮ ᱵᱩᱜᱤ ᱠᱟᱢᱟ, ᱩᱱᱤ ᱟᱢᱮ ᱢᱚᱡᱽ ᱠᱟᱢᱟ, ᱩᱱᱤ ᱟᱢᱮ ᱱᱟᱯᱟᱭ ᱠᱟᱢᱟ᱾ ᱩᱱᱤ ᱴᱷᱮᱱ ᱵᱤᱥᱣᱟᱹᱥᱚᱜ ᱢᱮ᱾ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ ᱛᱤᱧ, ᱟᱵᱚ ᱫᱚ ᱟᱹᱰᱤ ᱠᱚᱥᱴᱚ ᱨᱮᱭᱟᱜ ᱡᱤᱭᱚᱱ ᱵᱚᱱ ᱠᱷᱮᱢᱟᱣ ᱮᱫᱟ, ᱟᱹᱰᱤ ᱫᱩᱠ ᱛᱟᱞᱟᱨᱮ ᱢᱮᱱᱟᱜ ᱵᱚᱱᱟ᱾ ᱢᱮᱱᱠᱷᱟᱱ ᱡᱤᱥᱩ ᱫᱚ ᱚᱱᱟ ᱫᱩᱠ ᱠᱷᱚᱱ, ᱚᱱᱟ ᱢᱩᱥᱠᱤᱞᱟᱜ ᱠᱷᱚᱱ, ᱚᱱᱟ ᱵᱟᱹᱲᱤᱡᱟᱜ ᱠᱚ ᱠᱷᱚᱱᱮ ᱵᱟᱧᱪᱟᱣ ᱠᱟᱛᱮ ᱮ ᱫᱚᱦᱚ ᱵᱚᱱᱟ᱾ ᱯᱨᱚᱵᱷᱩ ᱟᱵᱚᱨᱮᱱ ᱤᱥᱥᱚᱨ ᱟᱵᱚ ᱛᱩᱞᱩᱡ ᱢᱮᱱᱟᱭᱟ, ᱟᱵᱚ ᱥᱚᱸᱜᱮ ᱢᱮᱱᱟᱭᱟ, ᱟᱵᱚ ᱥᱟᱶ ᱢᱮᱱᱟᱭᱟ᱾ ᱟᱵᱚᱣᱟᱜ ᱚᱱᱛᱚᱨ ᱟᱨ ᱢᱚᱱᱮ ᱨᱮ ᱡᱤᱥᱩ ᱢᱟᱹᱥᱤ ᱦᱤᱡᱩᱜᱼᱟ, ᱟᱨ ᱡᱤᱥᱩ ᱫᱚ ᱟᱵᱚᱭᱮ ᱜᱚᱲᱚ ᱵᱚᱱᱟ, ᱟᱨ ᱡᱤᱥᱩ ᱫᱚ ᱟᱵᱚᱭᱮ ᱵᱷᱚᱨ ᱵᱚᱱᱟ, ᱟᱨ ᱡᱤᱥᱩ ᱫᱚ ᱟᱵᱚᱭᱮ ᱢᱟᱨᱥᱟᱞ ᱟᱵᱚᱱᱟ᱾ ᱦᱟᱞᱮᱞᱩᱭᱟ᱾ ᱮᱱᱛᱮ ᱩᱱᱤ ᱛᱮᱫ ᱠᱟᱱ ᱜᱮᱭᱟ ᱟᱵᱚᱨᱮᱱ ᱵᱟᱵᱟᱧᱪᱟᱣᱤᱡ, ᱩᱱᱤ ᱛᱮᱫ ᱠᱟᱱ ᱜᱮᱭᱟ ᱟᱵᱚᱨᱮᱱ ᱵᱷᱚᱨ ᱮᱢᱚᱭ᱾ ᱩᱱᱤ ᱨᱮ ᱵᱤᱥᱣᱟᱹᱥᱚᱜ ᱢᱮ, ᱩᱱᱤ ᱨᱮ ᱴᱮᱦᱟᱴᱚᱜ ᱢᱮ, ᱩᱱᱤ ᱜᱮ ᱟᱢᱮ ᱜᱚᱲᱚ ᱟᱢᱟ᱾ ᱦᱟᱞᱮᱞᱩᱭᱟ᱾ ᱩᱱᱤ ᱟᱢᱮ ᱜᱚᱲᱚ ᱟᱢᱟ, ᱩᱱᱤ ᱟᱢᱮ ᱵᱷᱚᱨ ᱟᱢᱟ, ᱡᱚᱛᱚ ᱞᱮᱠᱟᱱᱟᱜ ᱢᱩᱥᱠᱤᱞᱟᱜ ᱠᱚᱭ ᱪᱟᱵᱟᱭ ᱛᱟᱢᱟ᱾ ᱮᱱᱛᱮ ᱡᱤᱥᱩ ᱢᱟᱹᱥᱤ ᱟᱢᱮ ᱦᱚᱨᱦᱚ ᱢᱮᱭᱟ, ᱟᱢᱮ ᱦᱚᱨᱦᱚ ᱢᱮᱭᱟ, ᱟᱢᱨᱮᱱ ᱵᱟᱵᱟᱧᱪᱟᱣᱤᱡ ᱠᱟᱱᱟᱭ᱾ ᱟᱢᱮ ᱦᱚᱨᱦᱚ ᱢᱮᱭᱟ, ᱟᱢᱨᱮᱱ ᱵᱟᱵᱟᱧᱪᱟᱣᱤᱡ ᱠᱟᱱᱟᱭ, ᱟᱢᱨᱮᱱ ᱜᱚᱲᱚᱭᱤᱡ ᱠᱟᱱᱟᱭ, ᱟᱢᱨᱮᱱ ᱵᱷᱚᱨ ᱮᱢᱚᱭ ᱠᱟᱱᱟᱭ, ᱟᱢᱨᱮᱱ ᱫᱟᱲᱮ ᱮᱢᱚᱭ ᱠᱟᱱᱟᱭ᱾ ᱚᱱᱟᱛᱮ ᱩᱱᱤ ᱡᱤᱥᱩ ᱢᱟᱹᱥᱤ ᱨᱮ ᱛᱮᱦᱮᱧ ᱵᱤᱥᱣᱟᱹᱥᱚᱜ ᱢᱮ᱾ ᱩᱱᱤ ᱟᱢᱟᱜ ᱫᱩᱠ ᱮ ᱪᱟᱵᱟᱭᱟ᱾ ᱛᱮᱦᱮᱧ ᱱᱚᱰᱮ ᱟᱹᱰᱤ ᱫᱩᱠ ᱟᱨ ᱫᱩᱠ ᱨᱮ ᱢᱮᱱᱟᱜ ᱵᱚᱱ ᱠᱚᱵᱚᱱ ᱦᱮᱡ ᱟᱠᱟᱱᱟ, ᱠᱚᱥᱴᱚ ᱟᱨ ᱠᱚᱥᱴᱚ ᱨᱮ ᱢᱮᱱᱟᱜ ᱵᱚᱱ ᱠᱚᱵᱚᱱ ᱥᱮᱴᱮᱨ ᱟᱠᱟᱱᱟ᱾ ᱛᱮᱦᱮᱧ ᱡᱤᱥᱩ ᱢᱟᱹᱥᱤ ᱞᱟᱹᱭᱟᱭ ᱯᱮ, ᱛᱮᱦᱮᱧ ᱡᱤᱥᱩ ᱢᱟᱹᱥᱤ ᱦᱚᱨᱦᱚ ᱵᱚᱱᱟ ᱟᱨ ᱛᱮᱦᱮᱧ ᱠᱷᱚᱱ ᱡᱤᱥᱩ ᱢᱟᱹᱥᱤ ᱚᱱᱟ ᱵᱟᱹᱲᱤᱡᱟᱜ ᱠᱷᱚᱱᱮ ᱵᱟᱧᱪᱟᱣ ᱠᱟᱛᱮ ᱫᱚᱦᱚ ᱵᱚᱱᱟ᱾ ᱮᱱᱛᱮ ᱩᱱᱤ ᱫᱚ ᱟᱵᱚᱨᱮᱱ ᱜᱚᱲᱚᱭᱤᱡ ᱠᱟᱱᱟᱭ, ᱟᱵᱚᱨᱮᱱ ᱯᱮᱰᱮᱢᱤᱡ ᱤᱥᱚᱨ ᱠᱟᱱᱟᱭ᱾ ᱩᱱᱤ ᱡᱤᱥᱩ ᱢᱟᱹᱥᱤ ᱨᱮ ᱵᱤᱥᱣᱟᱥᱚᱜ ᱯᱮ, ᱩᱱᱤ ᱡᱤᱥᱩ ᱢᱟᱹᱥᱤ ᱨᱮ ᱵᱷᱚᱨᱥᱟ ᱯᱮ᱾ ᱟᱵᱚᱣᱟᱜ ᱡᱤᱣᱤ ᱦᱚᱨᱦᱚᱭ ᱛᱟᱵᱚᱱᱟ, ᱵᱟᱭ ᱱᱚᱥᱴᱚ ᱦᱚᱪᱚ ᱛᱟᱵᱚᱱᱟ, ᱵᱟᱭ ᱵᱟᱹᱲᱤᱡ ᱦᱚᱪᱚ ᱛᱟᱵᱚᱱᱟ, ᱵᱟᱭ ᱛᱟᱠᱞᱤᱯ ᱦᱚᱪᱚ ᱵᱚᱱᱟ, ᱟᱨ ᱥᱟᱱᱟᱢ ᱞᱮᱠᱟᱱ ᱵᱟᱹᱲᱤᱡ ᱡᱤᱣᱤ ᱠᱚ ᱠᱷᱚᱱ ᱵᱟᱧᱪᱟᱣ ᱠᱟᱛᱮ ᱫᱚᱦᱚ ᱵᱚᱱᱟ᱾ ᱦᱮᱸ, ᱮᱱᱛᱮ ᱩᱱᱤ ᱛᱮᱫ ᱠᱟᱱ ᱜᱮᱭᱟ ᱟᱵᱚᱨᱮᱱ ᱤᱥᱚᱨ ᱫᱚ, ᱩᱱᱤ ᱠᱟᱱ ᱜᱮᱭᱟ ᱟᱵᱚᱨᱮᱱ ᱵᱟᱵᱟᱧᱪᱟᱣᱤᱡ᱾ ᱚᱱᱟᱛᱮ ᱛᱮᱦᱮᱧ ᱱᱚᱣᱟ ᱠᱚᱭ ᱡᱚᱝ ᱟᱨ ᱵᱤᱱᱛᱤ ᱨᱮ ᱛᱤᱱᱟᱹᱜ ᱵᱚᱱ ᱦᱮᱡ ᱟᱠᱟᱱ, ᱫᱩᱞᱟᱹᱲᱤᱭᱟᱹ ᱜᱚ ᱵᱟᱵᱟ, ᱵᱚᱭᱦᱟ ᱢᱤᱥᱨᱟ ᱠᱚ ᱛᱤᱧ, ᱩᱱᱤ ᱡᱤᱥᱩ ᱢᱟᱹᱥᱤ ᱦᱚᱨᱦᱚ ᱵᱚᱱᱟ, ᱩᱱᱤ ᱡᱤᱥᱩ ᱢᱟᱹᱥᱤ ᱦᱚᱨᱦᱚ ᱡᱟᱸᱜᱮ ᱵᱚᱱᱟ, ᱩᱱᱤ ᱡᱤᱥᱩ ᱢᱟᱹᱥᱤ ᱵᱷᱚᱨ ᱵᱚᱱᱟ, ᱩᱱᱤ ᱡᱤᱥᱩ ᱢᱟᱹᱥᱤ ᱢᱟᱨᱥᱟᱞ ᱵᱚᱱᱟ, ᱩᱱᱤ ᱡᱤᱥᱩ ᱢᱟᱹᱥᱤ ᱫᱟᱲᱮ ᱦᱚᱪᱚ ᱵᱚᱱᱟ, ᱩᱱᱤ ᱡᱤᱥᱩ ᱢᱟᱹᱥᱤ ᱥᱟᱹᱦᱟᱹᱭ ᱵᱚᱱᱟ, ᱩᱱᱤ ᱡᱤᱥᱩ ᱢᱟᱹᱥᱤ ᱟᱵᱚᱣᱟᱜ ᱢᱤᱢᱤᱫ ᱠᱟᱹᱢᱤ ᱠᱚᱭ ᱯᱩᱨᱟᱹᱣ ᱛᱟᱵᱚᱱᱟ, ᱩᱱᱤ ᱡᱤᱥᱩ ᱢᱟᱹᱥᱤ ᱟᱵᱚᱣᱟᱜ ᱚᱱᱛᱚᱨ ᱨᱮ ᱨᱟᱡᱟ ᱠᱟᱱᱟᱭ᱾ ᱚᱱᱟᱛᱮ ᱛᱮᱦᱮᱧ ᱩᱱᱤ ᱡᱤᱥᱩ ᱢᱟᱹᱥᱤᱭᱟᱜ ᱠᱟᱛᱷᱟ ᱠᱚ ᱟᱸᱡᱚᱢ ᱯᱮ᱾ ᱦᱟᱞᱮᱞᱩᱭᱟ᱾ ᱩᱱᱤ ᱡᱤᱥᱩ ᱢᱟᱹᱥᱤ ᱵᱮᱜᱚᱨ ᱵᱟᱧᱪᱟᱣ ᱫᱚ ᱚᱦᱚᱜᱮ ᱦᱩᱭ ᱫᱟᱲᱮ ᱠᱚᱜᱼᱟ᱾ ᱛᱮᱦᱮᱧ ᱱᱚᱰᱮ ᱟᱵᱚ ᱫᱚ ᱵᱩᱜᱤ ᱟᱨ ᱢᱚᱡᱚᱜ ᱟᱨ ᱵᱟᱧᱪᱟᱜ ᱞᱟᱹᱜᱤᱫ ᱵᱚᱱ ᱦᱮᱡ ᱟᱠᱟᱱᱟ᱾ ᱛᱮᱦᱮᱧ ᱡᱤᱥᱩ ᱢᱟᱹᱥᱤ ᱜᱮ ᱵᱟᱧᱪᱟᱣ ᱵᱚᱱᱟ, ᱡᱤᱥᱩ ᱢᱟᱹᱥᱤ ᱜᱮ ᱵᱟᱹᱲᱤᱡᱟᱜ ᱠᱚ ᱠᱷᱚᱱᱮ ᱨᱩᱠᱷᱤᱭᱟᱹ ᱵᱚᱱᱟ᱾ ᱟᱫᱚ ᱚᱱᱟᱛᱮ ᱛᱮᱦᱮᱧ ᱟᱵᱚ ᱫᱚ ᱩᱱᱤ ᱤᱥᱚᱨᱟᱜ ᱠᱟᱛᱷᱟ ᱨᱮ ᱵᱟᱹᱲᱛᱤ ᱜᱮᱵᱚᱱ ᱯᱟᱹᱛᱭᱟᱹᱜᱼᱟ᱾ ᱩᱱᱤ ᱡᱤᱥᱩᱣᱟᱜ ᱠᱟᱛᱷᱟ ᱨᱮ ᱵᱟᱹᱲᱛᱤ ᱜᱮᱵᱚᱱ ᱯᱟᱹᱛᱭᱟᱹᱜᱼᱟ, ᱵᱟᱹᱲᱛᱤ ᱜᱮᱵᱚᱱ ᱴᱮᱦᱟᱴᱚᱜᱼᱟ, ᱟᱨ ᱡᱤᱥᱩ ᱢᱟᱹᱥᱤ ᱟᱵᱚᱭᱮ ᱵᱷᱚᱨ ᱵᱚᱱᱟ ᱟᱨᱮ ᱜᱚᱲᱚ ᱵᱚᱱᱟ᱾ ᱦᱟᱞᱮᱞᱩᱭᱟ᱾ ᱩᱱᱤ ᱢᱮᱱ ᱠᱮᱫᱟ, ᱟᱨ ᱵᱟᱹᱲᱤᱡᱟᱜ ᱠᱚ ᱠᱷᱚᱱ ᱵᱟᱧᱪᱟᱣ ᱟᱠᱟᱱᱮ ᱫᱚᱦᱚ ᱢᱮᱭᱟ, ᱟᱨ ᱟᱢᱟᱜ ᱡᱤᱣᱤ ᱦᱚᱸᱭ ᱦᱚᱨᱦᱚᱭ ᱛᱟᱢᱟ᱾ ᱧᱮᱞ ᱢᱮ, ᱡᱤᱥᱩ ᱢᱟᱹᱥᱤ ᱛᱤᱱᱟᱹᱜ ᱢᱚᱡᱽ ᱠᱟᱛᱷᱟ ᱱᱚᱰᱮ ᱨᱚᱲ ᱠᱮᱫᱟ, ᱚᱞ ᱟᱠᱟᱱᱟ᱾ ᱟᱨ ᱚᱱᱟ ᱞᱮᱠᱟᱛᱮ ᱛᱮᱦᱮᱧ ᱟᱵᱚᱣᱟᱜ ᱚᱱᱛᱚᱨ ᱟᱛᱢᱟ ᱫᱚ ᱯᱨᱚᱵᱷᱩ ᱡᱤᱥᱩ ᱢᱟᱹᱥᱤ ᱨᱟᱲᱮᱡ ᱛᱟᱵᱚᱱᱟ, ᱥᱟᱯᱷᱟᱭ ᱛᱟᱵᱚᱱᱟᱭ᱾ ᱟᱨ ᱟᱵᱚ ᱥᱟᱱᱟᱢ ᱠᱚᱭ ᱵᱷᱚᱨ ᱟᱵᱚᱱᱟ, ᱟᱵᱚ ᱥᱟᱱᱟᱢ ᱠᱚᱭ ᱫᱩᱞᱟᱹᱲ ᱵᱚᱱᱟ, ᱛᱤᱨᱮ ᱡᱩᱜᱮ ᱦᱟᱹᱵᱤᱡ ᱮ ᱫᱩᱞᱟᱹᱲ ᱵᱚᱱᱟ, ᱛᱤᱨᱮ ᱡᱩᱜᱮ ᱦᱟᱹᱵᱤᱡ ᱮ ᱵᱷᱚᱨ ᱵᱚᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱚᱱᱟᱛᱮ ᱛᱮᱦᱮᱧ ᱡᱤᱥᱩᱣᱟᱜ ᱠᱟᱛᱷᱟ ᱨᱮ ᱯᱟᱹᱛᱭᱟᱹᱜ ᱢᱮ, ᱡᱤᱥᱩᱣᱟᱜ ᱠᱟᱛᱷᱟ ᱨᱮ ᱵᱷᱚᱨᱥᱟᱜ ᱢᱮ᱾ ᱮᱱᱛᱮ ᱡᱤᱥᱩ ᱫᱚ ᱟᱢᱨᱮᱱ ᱵᱟᱵᱟᱧᱪᱟᱣᱤᱡ ᱠᱟᱱᱟᱭ, ᱡᱤᱥᱩ ᱫᱚ ᱟᱢᱨᱮᱱ ᱜᱚᱲᱚᱭᱤᱡ ᱠᱟᱱᱟᱭ, ᱡᱤᱥᱩ ᱫᱚ ᱟᱢᱨᱮᱱ ᱵᱷᱚᱨ ᱮᱢᱚᱜᱤᱡ ᱠᱟᱱᱟᱭ᱾ ᱩᱱᱤ ᱟᱢᱟᱜ ᱡᱤᱣᱤᱭᱮ ᱦᱚᱨᱦᱚᱭᱮᱫ ᱛᱟᱢᱟ, ᱟᱢᱟᱜ ᱡᱤᱣᱤ ᱵᱟᱭ ᱱᱚᱥᱴᱚ ᱦᱚᱪᱚ ᱛᱟᱢ ᱠᱟᱱᱟ, ᱟᱢ ᱴᱷᱮᱱ ᱢᱩᱥᱠᱤᱞᱟᱜ ᱵᱟᱭ ᱥᱮᱴᱮᱨ ᱦᱚᱪᱚᱣᱟᱜ ᱠᱟᱱᱟ᱾ ᱟᱢ ᱥᱚᱸᱜᱮ ᱡᱤᱥᱩ ᱢᱟᱹᱥᱤ ᱢᱮᱱᱟᱭᱟ, ᱟᱢ ᱛᱩᱞᱩᱡ ᱡᱤᱥᱩ ᱢᱟᱹᱥᱤ ᱢᱮᱱᱟᱭᱟ, ᱟᱨ ᱡᱤᱥᱩ ᱢᱟᱹᱥᱤ ᱵᱟᱭ ᱟᱲᱟᱜ ᱜᱤᱰᱤ ᱠᱟᱢᱟ᱾ ᱟᱢᱮ ᱦᱚᱨᱦᱚ ᱢᱮᱭᱟ, ᱟᱢᱮ ᱜᱚᱲᱚ ᱢᱮᱭᱟ, ᱜᱚᱲᱚ ᱟᱢᱟ, ᱟᱢᱮ ᱛᱚᱞᱟᱥ ᱢᱮᱭᱟ ᱯᱨᱚᱵᱷᱩ ᱡᱤᱥᱩ ᱢᱟᱹᱥᱤ᱾ ᱵᱷᱟᱡᱟᱱ ᱥᱚᱝᱦᱤᱛᱟ᱾